ᱠᱚᱲᱟ ᱦᱚᱯᱚᱱ ᱠᱟᱹᱱᱟᱹᱧ, ᱪᱮᱞᱮ ᱠᱷᱚᱱ ᱦᱚᱸ ᱵᱟᱹᱧ ᱵᱚᱛᱚᱨᱚᱜᱼᱟ, ᱵᱩᱡᱽ? ᱟᱢ ᱠᱷᱟᱹᱛᱤᱨ ᱛᱮ ᱫᱩᱱᱤᱭᱟᱹ ᱨᱮᱱ ᱥᱟᱱᱟᱢ ᱦᱚᱲ ᱥᱚᱸᱜᱮᱧ ᱛᱟᱯᱟᱢ ᱫᱟᱲᱮᱭᱟᱜᱼᱟ᱾ ᱵᱚᱸᱜᱟ, ᱵᱩᱸᱜᱤ, ᱜᱩᱸᱰᱟᱹ, ᱜᱟᱹᱱᱰᱤ, ᱥᱟᱱᱟᱢ ᱦᱚᱲ ᱥᱚᱸᱜᱮ᱾ ᱟᱹᱰᱤ ᱦᱤᱢᱢᱚᱛᱟᱱ ᱦᱮᱨᱮᱞ ᱠᱟᱱᱟᱢ᱾ ᱠᱚᱲᱟ ᱦᱚᱯᱚᱱ ᱠᱟᱹᱱᱟᱹᱧ ᱮᱱᱛᱮ, ᱩᱭᱥᱮ ᱜᱮ᱾ ᱱᱚᱰᱮ ᱠᱷᱚᱱ ᱟᱜᱟᱨ ᱦᱤᱞᱟᱹᱣ ᱥᱮ ᱯᱮ ᱦᱤᱞᱟᱹᱣ ᱱᱟ ᱵᱮᱴᱟ, ᱛᱚ ᱵᱩᱡᱷᱟᱹᱣ ᱯᱮ᱾ ᱟᱢ ᱠᱷᱟᱹᱛᱤᱨ ᱛᱮ ᱫᱩᱱᱤᱭᱟᱹ ᱨᱮᱱ ᱥᱟᱱᱟᱢ ᱦᱚᱲ ᱥᱚᱸᱜᱮ ᱛᱟᱯᱟᱢ ᱫᱟᱲᱮᱭᱟᱜᱼᱟ᱾ ᱵᱷᱩᱛ, ᱵᱟᱝᱞᱟ, ᱵᱚᱸᱜᱟ, ᱴᱷᱚᱸᱜᱟ᱾ ᱟᱨ ᱟᱢ ᱪᱮᱫ ᱮᱢ ᱠᱚᱭᱚᱜ ᱠᱮᱫᱟ? ᱵᱟᱧᱪᱟᱣᱤᱧ ᱯᱮ! ᱚᱠᱚᱭ ᱦᱮᱱᱟᱜ ᱯᱮᱭᱟ? ᱵᱟᱧᱪᱟᱣᱤᱧ ᱯᱮ! ᱡᱟᱦᱟᱸᱭ ᱯᱮ ᱟᱸᱡᱚᱢ ᱮᱫᱟ ᱤᱧᱟᱹᱜ ᱨᱚᱲ, ᱵᱟᱧᱪᱟᱣᱤᱧ ᱯᱮ! ᱫᱷᱟᱹᱨ, ᱟᱢ ᱫᱚ ᱵᱟᱹᱞᱤ ᱪᱤᱠᱟᱹᱭ ᱢᱮᱭᱟ? ᱡᱮᱛᱱᱟ ᱯᱟᱨᱟᱥ ᱨᱮ ᱯᱚᱭᱥᱟ ᱦᱮᱱᱟᱜ ᱛᱮ ᱥᱟᱱᱟᱢ ᱩᱰᱩᱠ ᱢᱮᱭᱟ᱾ ᱯᱚᱭᱥᱟ ᱫᱚᱧ ᱮᱢᱟ ᱵᱮᱱᱟ, ᱤᱧ ᱫᱚ ᱟᱞᱚᱵᱮᱱ ᱡᱟᱦᱟᱸ ᱪᱤᱠᱟᱹᱭᱤᱧᱟᱹ᱾ ᱵᱮᱱ, ᱟᱢ ᱫᱚ ᱵᱟᱹᱞᱤᱧ ᱪᱤᱠᱟᱹᱭᱮᱫ ᱢᱮ, ᱫᱮᱞᱟᱭᱟ᱾ ᱚᱨᱮ, ᱯᱚᱭᱥᱟ ᱞᱮ ᱧᱟᱢ ᱠᱮᱫᱟ, ᱱᱮ ᱵᱟᱱᱫᱩᱠ ᱥᱟᱵ ᱢᱮ᱾ ᱭᱟ, ᱚᱠᱟᱭᱮᱱᱟ ᱠᱤᱱ ᱩᱱᱠᱤᱱ ᱜᱩᱸᱰᱟᱹ? ᱛᱟᱦᱮᱸ ᱞᱮᱱ ᱠᱤᱱ ᱩᱱ ᱨᱮᱢᱟᱢ ᱫᱟᱹᱲ ᱠᱮᱫ, ᱯᱚᱪᱨᱟᱦᱟ ᱫᱚᱭᱮ᱾ ᱚᱱᱟ ᱫᱚ ᱯᱚᱪᱨᱟᱦᱟ ᱠᱚ ᱢᱮᱛᱟᱜᱼᱟ, ᱯᱚᱪᱨᱟᱦᱟ ᱠᱚ ᱢᱮᱛᱟᱜᱼᱟ᱾ ᱪᱟᱞᱟᱣ ᱞᱮᱱᱟᱹᱧ ᱪᱟᱹᱠᱩ ᱟᱹᱜᱩ, ᱛᱤᱭᱳᱜ ᱞᱮᱠᱤᱱ ᱠᱷᱟᱱ ᱢᱟ ᱡᱮᱣᱮᱫ ᱵᱟᱹᱧ ᱤᱠᱟᱹ ᱠᱮᱠᱤᱱᱟ᱾ ᱤᱧ ᱫᱚ ᱟᱭᱯᱷᱳᱱ ᱡᱟᱦᱟᱸ ᱠᱷᱚᱡ ᱜᱮ ᱦᱟᱛᱟᱣ ᱠᱟᱛᱮ ᱟᱹᱜᱩᱣᱟᱹᱧ ᱢᱮ᱾ ᱠᱟᱪᱟᱢ ᱮᱢᱟᱹᱧ, ᱪᱟᱦᱮ ᱟᱭᱯᱷᱳᱱ ᱦᱟᱛᱟᱣ ᱠᱟᱛᱮᱢ ᱟᱹᱜᱩᱣᱟᱹᱧ᱾ ᱴᱷᱤᱠ ᱜᱮᱭᱟ, ᱵᱟᱨ ᱯᱮ ᱫᱤᱱ ᱥᱚᱢᱚᱭᱤᱧ ᱮᱢᱟᱢ ᱠᱟᱱᱟ, ᱡᱟᱦᱟᱸ ᱠᱷᱚᱡ ᱜᱮ ᱦᱟᱛᱟᱣ ᱠᱟᱛᱮ ᱟᱹᱜᱩᱣᱟᱹᱧ ᱢᱮ᱾